ᱟᱹᱰᱤ ᱟᱸᱴ ᱱᱮᱥ ᱫᱚ ᱯᱟᱥᱮᱡ ᱚᱠᱟ 12-13 ᱞᱟᱠᱷ ᱨᱮᱭᱟᱜ ᱴᱩᱨᱱᱟᱢᱮᱱᱴ ᱦᱩᱭᱩᱜ ᱠᱟᱱ, ᱱᱚᱣᱟ ᱫᱚ ᱯᱟᱥᱮᱡ ᱱᱮᱥ ᱫᱚ ᱯᱟᱥᱮᱡ ᱵᱟᱝ ᱦᱩᱭᱩᱜᱼᱟ᱾ ᱟᱫᱚ ᱚᱱᱠᱟᱱ ᱠᱟᱛᱷᱟ ᱫᱚ ᱵᱟᱝ ᱠᱟᱱᱟ᱾ ᱟᱯᱮ ᱫᱤᱥᱚᱢ ᱨᱮᱱ ᱵᱚᱭᱦᱟ ᱛᱤᱱᱟᱹᱜ ᱢᱮᱱᱟᱜ ᱯᱮᱭᱟ, ᱥᱮ ᱫᱚᱨᱥᱚᱠ ᱠᱚ, ᱥᱮ ᱛᱤᱱᱟᱹᱜ ᱢᱟᱹᱭ ᱜᱤᱫᱽᱨᱟᱹ ᱮᱢᱟᱱ ᱠᱚ ᱧᱮᱧᱮᱞ ᱞᱟᱹᱜᱤᱫ ᱯᱮ ᱦᱤᱡᱩᱜ ᱠᱟᱱ ᱛᱟᱦᱮᱱᱟ, ᱛᱚ ᱱᱤᱭᱟᱹ ᱫᱚᱢ ᱚᱱᱠᱟ ᱜᱮ ᱡᱚᱛᱚ ᱥᱚᱦᱚ ᱥᱮᱴᱮᱨ ᱛᱟᱵᱚᱱ ᱯᱮ ᱟᱨ ᱤᱱᱟᱹ ᱰᱮᱴ ᱨᱮᱜᱮ ᱱᱚᱣᱟ ᱢᱮᱪ ᱫᱚ ᱦᱩᱭᱩᱜᱼᱟ᱾ ᱟᱫᱚ ᱡᱟᱜᱮ ᱢᱤᱫ ᱵᱟᱨ ᱴᱟᱠᱟᱢ ᱧᱟᱢᱮᱫ ᱛᱟᱦᱮᱱᱟ ᱥᱮ ᱡᱟᱦᱟᱱᱟᱜ ᱵᱚᱞᱮ? ᱤᱧ ᱫᱚ ᱩᱱᱟᱹᱜ ᱫᱤᱱ ᱠᱷᱚᱱ ᱩᱱᱠᱩ ᱦᱚᱸ ᱵᱩᱡᱷᱟᱹᱣ ᱠᱟᱢ, ᱩᱱᱟᱹᱜ 15-20 ᱥᱟᱞ ᱠᱷᱚᱱ ᱠᱚ ᱜᱟᱛᱮ ᱠᱮᱫ ᱠᱚᱣᱟ, ᱦᱮᱸ᱾ 1 ᱴᱟᱠᱟ ᱦᱚᱸ ᱵᱟᱠᱚ ᱮᱢ ᱠᱟᱣᱫᱤᱧᱟ᱾ ᱪᱟᱥ ᱤᱧ ᱞᱟᱜᱟᱣ ᱠᱮᱫᱟ ᱛᱮᱦᱮᱧ ᱫᱚ᱾ ᱴᱷᱤᱠ ᱜᱮᱭᱟ᱾ ᱪᱮᱫᱟᱜ ᱛᱮ ᱤᱧ ᱛᱟᱦᱮᱸ ᱨᱮ ᱱᱚᱣᱟ ᱵᱟᱹᱧ ᱞᱮᱵᱮᱫ ᱛᱩᱫ ᱞᱮᱠᱷᱟᱡ ᱱᱚᱣᱟ ᱡᱩᱢᱤ, ᱦᱮᱸ᱾ ᱛᱟᱭᱚᱢ ᱫᱟᱨᱟᱢ ᱤᱧ ᱨᱮᱱ ᱜᱤᱫᱽᱨᱟᱹ ᱵᱟᱹᱠᱤᱱ ᱧᱟᱢ ᱨᱩᱣᱟᱹᱲ ᱛᱮ᱾ ᱦᱮᱸ, ᱦᱮᱸ᱾ ᱯᱩᱭᱞᱩ ᱨᱮ ᱥᱟᱱᱟᱢ ᱠᱚ ᱡᱚᱦᱟᱨ᱾ ᱱᱮ ᱜᱷᱟᱹᱲᱤ ᱡᱟᱦᱟᱸ ᱞᱮᱠᱟ ᱫᱚ ᱥᱳᱥᱟᱞ ᱢᱤᱰᱤᱭᱟ ᱨᱮᱵᱚᱱ ᱧᱮᱞ ᱮᱫᱟ, ᱢᱤᱫᱴᱟᱝ ᱥᱟᱱᱛᱟᱲ ᱟᱹᱛᱩ ᱨᱮᱱᱟᱜ ᱵᱷᱤᱰᱤᱭᱳ ᱫᱚᱢᱮ ᱡᱟᱹᱥᱛᱤ ᱜᱮ ᱵᱷᱟᱭᱨᱟᱞᱚᱜ ᱠᱟᱱᱟ᱾ ᱡᱟᱹᱱᱤᱡ ᱠᱷᱟᱱ ᱟᱹᱰᱤ ᱦᱚᱲ ᱜᱮᱵᱚᱱ ᱧᱮᱞ ᱟᱠᱟᱫᱟ, ᱱᱚᱣᱟ ᱞᱟᱦᱟ ᱨᱮᱦᱚᱸ ᱚᱱᱟ ᱠᱚ ᱤᱫᱤ ᱠᱟᱛᱮ ᱵᱷᱤᱰᱤᱭᱳᱧ ᱛᱮᱭᱟᱨ ᱟᱠᱟᱫᱟ᱾ ᱢᱮᱱᱠᱷᱟᱱ ᱱᱤᱛ ᱚᱱᱟ ᱠᱚ ᱤᱫᱤ ᱠᱟᱛᱮ ᱵᱟᱱᱟᱨ ᱛᱚᱨᱯᱷᱟ ᱠᱷᱚᱱᱟᱜ ᱠᱟᱛᱷᱟ ᱥᱟᱢᱟᱝ ᱨᱮ ᱦᱤᱡᱩᱜ ᱠᱟᱱᱟ᱾ ᱵᱟᱱᱟᱨ ᱯᱟᱦᱴᱟ ᱠᱷᱚᱱᱟᱜ, ᱡᱟᱦᱟᱸ ᱫᱚ ᱠᱚᱢᱤᱴᱤ ᱯᱟᱦᱴᱟ ᱠᱷᱚᱱᱟᱜ ᱦᱚᱸ, ᱚᱱᱟ ᱥᱟᱶᱛᱮ ᱡᱟᱦᱟᱸᱭ ᱠᱚ ᱥᱤᱭᱳᱜ ᱠᱟᱱᱟ, ᱡᱟᱦᱟᱸᱭ ᱠᱚ ᱥᱤᱭᱮᱫᱟ ᱠᱚ ᱚᱱᱟ ᱢᱟᱴᱷ, ᱩᱱᱠᱩ ᱯᱟᱦᱴᱟ ᱠᱷᱚᱱᱟᱜ ᱦᱚᱸ ᱠᱟᱛᱷᱟ ᱥᱟᱢᱟᱝ ᱨᱮ ᱦᱤᱡᱩᱜ ᱠᱟᱱᱟ᱾ ᱮᱱᱠᱷᱟᱱ ᱱᱚᱰᱮ ᱠᱷᱚᱱᱟᱜ ᱟᱹᱰᱤ ᱜᱟᱱ ᱜᱷᱚᱴᱱᱟ ᱥᱟᱢᱟᱝ ᱨᱮ ᱥᱟᱵ ᱨᱟᱠᱟᱵᱚᱜ ᱠᱟᱱᱟ, ᱟᱹᱰᱤ ᱜᱟᱱ ᱱᱟᱣᱟ ᱱᱟᱣᱟ ᱠᱟᱛᱷᱟ ᱱᱚᱰᱮ ᱠᱷᱚᱱᱟᱜ ᱥᱟᱢᱟᱝ ᱨᱮ ᱦᱤᱡᱩᱜ ᱠᱟᱱᱟ᱾ ᱚᱱᱟ ᱥᱟᱶᱛᱮ ᱱᱚᱣᱟ ᱦᱚᱸ ᱵᱟᱲᱟᱭᱚᱜ ᱠᱟᱱᱟ ᱡᱮ ᱮᱠᱡᱟᱠᱴᱞᱤ ᱜᱷᱚᱴᱱᱟ ᱪᱮᱫ ᱠᱟᱱᱟ, ᱥᱟᱹᱨᱤᱜᱮ ᱪᱮᱫ ᱚᱸᱰᱮ ᱵᱚᱞ ᱠᱷᱮᱞ ᱦᱩᱭᱩᱜᱼᱟ ᱥᱮ ᱵᱟᱝᱟ᱾ ᱡᱩᱫᱤ ᱚᱸᱰᱮ ᱵᱚᱞ ᱠᱷᱮᱞ ᱵᱟᱝ ᱦᱩᱭᱩᱜᱼᱟ, ᱮᱱᱠᱷᱟᱱ ᱫᱚ ᱵᱚᱞ ᱠᱷᱮᱞ ᱚᱠᱟᱨᱮ ᱦᱩᱭᱩᱜᱼᱟ, ᱚᱱᱟ ᱜᱷᱚᱴᱱᱟ ᱠᱚᱦᱚᱸ ᱥᱟᱢᱟᱝ ᱨᱮ ᱦᱤᱡᱩᱜ ᱠᱟᱱᱟ᱾ ᱪᱮᱫᱟᱜ ᱥᱮ ᱡᱟᱦᱟᱸᱭ ᱫᱚ ᱵᱚᱞ ᱠᱷᱮᱞ ᱨᱮᱱ ᱠᱚᱢᱤᱴᱤ ᱠᱟᱱᱟ ᱠᱚ, ᱩᱱᱠᱩ ᱠᱚ ᱚᱱᱟ ᱥᱟᱱᱟᱢᱟᱜ ᱠᱟᱛᱷᱟ ᱠᱚ ᱢᱮᱱ ᱟᱠᱟᱫᱟ᱾ ᱢᱮᱱᱠᱷᱟᱱ ᱠᱚᱢᱤᱴᱤ ᱜᱚᱢᱠᱮ ᱱᱚᱣᱟ ᱫᱚ ᱵᱟᱝ ᱠᱚ ᱠᱞᱤᱭᱟᱨ ᱞᱮᱫᱟ ᱡᱮ ᱩᱱᱤ ᱡᱟᱦᱟᱸᱭ ᱯᱩᱭᱥᱟᱹ ᱠᱚ ᱠᱚᱠᱚᱭ ᱠᱟᱱ ᱛᱟᱦᱮᱸᱫ, ᱥᱮ ᱡᱟᱦᱟᱸᱭ ᱫᱚ ᱟᱠᱚᱣᱟᱜ ᱢᱟᱴᱷ ᱨᱮ ᱥᱮ ᱟᱡᱟᱜ ᱢᱟᱴᱷ ᱨᱮ ᱚᱱᱟ ᱯᱷᱩᱴᱵᱚᱞ ᱠᱷᱮᱞ ᱠᱚ ᱠᱚᱨᱟᱣᱮᱫ ᱛᱟᱦᱮᱸᱫ, ᱮᱱᱛᱮ ᱠᱷᱟᱱ 1 ᱴᱟᱠᱟ ᱦᱚᱸ ᱵᱟᱝ ᱠᱚ ᱮᱢᱟᱜ ᱛᱟᱭᱟ᱾ ᱱᱚᱣᱟ ᱱᱤᱛ ᱫᱷᱟᱹᱵᱤᱡ ᱵᱟᱝ ᱠᱚ ᱠᱞᱤᱭᱟᱨ ᱟᱠᱟᱫᱟ᱾ ᱚᱠᱚᱭ ᱦᱚᱸ ᱠᱩᱠᱞᱤ ᱦᱟᱸᱜ ᱟᱹᱣᱨᱤ ᱠᱚ ᱫᱚᱦᱚᱭᱟᱠᱚ᱾ ᱮᱱᱛᱮ ᱠᱷᱟᱱ ᱱᱚᱜᱼᱚᱭ ᱱᱚᱣᱟ ᱠᱟᱛᱷᱟ ᱠᱚ ᱡᱩᱫᱤ ᱠᱞᱤᱭᱟᱨᱚᱜᱼᱟ, ᱟᱹᱰᱤ ᱛᱮᱫ ᱜᱮ ᱱᱟᱯᱟᱭᱚᱜᱼᱟ᱾ ᱮᱱᱠᱷᱟᱱ ᱚᱱᱟ ᱵᱷᱤᱰᱤᱭᱳᱧ ᱫᱮᱠᱷᱟᱣ ᱟᱵᱚᱱᱟ, ᱡᱟᱦᱟᱸ ᱞᱮᱠᱟ ᱫᱚᱵᱚᱱ ᱵᱟᱲᱟᱭ ᱜᱮᱭᱟ, ᱡᱟᱦᱟᱸ ᱨᱮᱫᱚ ᱢᱤᱫᱴᱟᱝ ᱯᱷᱩᱴᱵᱚᱞ ᱢᱟᱴᱷ ᱠᱟᱱᱟ, ᱡᱟᱦᱟᱸ ᱫᱚ ᱦᱟᱹᱛᱤᱜᱚᱲ ᱦᱤᱨᱚᱱᱯᱩᱨ ᱯᱟᱹᱠᱩᱲ ᱡᱚᱡᱚᱡᱟᱞᱤ ᱠᱞᱟᱵᱽ, ᱡᱟᱦᱟᱸ ᱠᱞᱟᱵᱽ ᱠᱚ ᱫᱚᱦᱚ ᱟᱠᱟᱫᱟ᱾ ᱦᱚᱸᱜᱼᱚᱭ ᱱᱚᱣᱟ ᱠᱞᱟᱵᱽ ᱨᱮ ᱡᱟᱦᱟᱸ ᱯᱷᱩᱴᱵᱚᱞ ᱠᱷᱮᱞᱳᱸᱰ ᱠᱚ ᱮᱛᱚᱦᱚᱵ ᱟᱠᱟᱫᱟ ᱟᱨ ᱯᱷᱩᱴᱵᱚᱞ ᱠᱷᱮᱞ ᱠᱚ ᱠᱚᱨᱟᱣ ᱟᱹᱜᱩᱭᱮᱫ ᱛᱟᱦᱮᱸᱫ᱾ ᱮᱱᱛᱮ ᱠᱷᱟᱱ ᱱᱤᱭᱟᱹ ᱫᱷᱟᱣ ᱡᱟᱦᱟᱸ ᱞᱮᱠᱟᱱᱟᱜ ᱟᱱᱟᱴ ᱮᱴᱠᱮᱴᱚᱬᱮ ᱧᱮᱞᱚᱜ ᱠᱟᱱᱟ, ᱱᱚᱣᱟ ᱠᱚ ᱤᱫᱤ ᱠᱟᱛᱮ ᱡᱟᱦᱟᱸ ᱫᱚ ᱵᱷᱟᱨᱚᱛ ᱫᱤᱥᱚᱢ ᱤᱭᱩᱴᱤᱭᱩᱵᱽ ᱪᱮᱱᱮᱞ, ᱡᱟᱦᱟᱸ ᱫᱚ ᱢᱤᱫᱴᱟᱝ ᱡᱷᱟᱲᱠᱷᱚᱸᱰ ᱨᱤᱱᱤᱡ ᱱᱤᱭᱩᱡᱽ ᱪᱮᱱᱮᱞ ᱠᱟᱱᱟᱭ, ᱥᱟᱱᱛᱟᱲ ᱱᱤᱭᱩᱡᱽ ᱪᱮᱱᱮᱞ, ᱩᱱᱤ ᱪᱟᱞᱟᱣ ᱞᱮᱱ ᱛᱟᱦᱮᱸᱫ᱾ ᱚᱸᱰᱮ ᱠᱷᱚᱱᱟᱜ ᱩᱱᱤ ᱢᱤᱫ ᱤᱱᱴᱟᱨᱵᱷᱤᱭᱩ ᱦᱟᱛᱟᱣ ᱟᱠᱟᱫᱟᱭ᱾ ᱚᱸᱰᱮ ᱠᱷᱚᱱᱟᱜ ᱠᱟᱛᱷᱟ ᱱᱚᱝᱠᱟ ᱵᱟᱲᱟᱭᱚᱜ ᱠᱟᱱᱟ, ᱡᱟᱦᱟᱸ ᱞᱮᱠᱟ ᱫᱚ ᱚᱸᱰᱮᱱ ᱠᱚ ᱜᱚᱢᱠᱮ ᱠᱚᱠᱚ ᱞᱟᱹᱞᱟᱹᱭ ᱠᱟᱱᱟ ᱠᱚ, ᱡᱟᱦᱟᱸ ᱞᱮᱠᱟ ᱠᱟᱛᱷᱟ ᱠᱚ ᱥᱟᱵ ᱨᱟᱠᱟᱵᱚᱜ ᱠᱟᱱᱟ ᱡᱮ ᱱᱚᱣᱟ ᱡᱟᱦᱟᱸ ᱢᱮᱴᱟᱨ ᱠᱟᱱᱟ ᱟᱹᱰᱤ ᱢᱟᱨᱟᱝ ᱛᱮ ᱥᱮ ᱟᱹᱰᱤ ᱜᱟᱹᱦᱤᱨ ᱜᱮᱭᱟ᱾ ᱡᱟᱦᱟᱸ ᱞᱮᱠᱟ ᱫᱚ ᱵᱟᱲᱟᱭᱚᱜ ᱠᱟᱱᱟ, ᱥᱟᱱᱛᱟᱲ ᱠᱚᱣᱟᱜ ᱚᱛ ᱦᱟᱥᱟ ᱨᱮᱡ ᱨᱮᱱᱟᱜ ᱥᱚᱲᱚᱡᱚᱱᱛᱨᱚ ᱦᱚᱸ ᱢᱤᱫᱴᱟᱝ ᱪᱟᱞᱟᱜ ᱠᱟᱱᱟ ᱚᱸᱰᱮᱱᱟᱜ ᱡᱟᱭᱜᱟ ᱠᱚᱨᱮ, ᱥᱮ ᱚᱸᱰᱮᱱᱟᱜ ᱡᱟᱦᱟᱸ ᱜᱷᱚᱴᱚᱱᱟ ᱧᱮᱞ ᱠᱟᱛᱮ ᱦᱚᱸᱜᱼᱚᱭ ᱱᱚᱝᱠᱟ ᱜᱮ ᱵᱟᱲᱟᱭᱚᱜ ᱠᱟᱱᱟ, ᱠᱟᱛᱷᱟ ᱠᱚ ᱟᱸᱡᱚᱢ ᱠᱟᱛᱮ ᱱᱚᱝᱠᱟ ᱵᱟᱲᱟᱭᱚᱜ ᱠᱟᱱᱟ᱾ ᱚᱱᱟ ᱥᱟᱶᱛᱮ ᱡᱟᱦᱟᱸ ᱞᱮᱠᱟ ᱠᱚᱢᱤᱴᱤ ᱜᱚᱢᱠᱮ ᱠᱚᱣᱟᱜ ᱦᱚᱸ ᱠᱟᱛᱷᱟ ᱥᱟᱢᱟᱝ ᱨᱮ ᱦᱤᱡᱩᱜ ᱠᱟᱱᱟ, ᱩᱱᱠᱩ ᱠᱚᱣᱟᱜ ᱠᱟᱛᱷᱟᱧ ᱢᱮᱛᱟ ᱵᱚᱱᱟ ᱡᱮ ᱩᱱᱠᱩ ᱠᱚ ᱪᱮᱫ ᱠᱚ ᱞᱟᱹᱭ ᱮᱫᱟ ᱠᱚ ᱱᱚᱣᱟ ᱠᱚ ᱤᱫᱤ ᱠᱟᱛᱮ᱾ ᱛᱚ ᱞᱟᱦᱟᱨᱮ ᱱᱟᱥᱮᱱᱟᱜ ᱠᱞᱤᱯ ᱤᱧ ᱫᱮᱠᱷᱟᱣ ᱟᱵᱚᱱᱟ ᱡᱮ ᱵᱷᱟᱨᱚᱛ ᱫᱤᱥᱚᱢ ᱤᱭᱩᱴᱤᱭᱩᱵ ᱪᱮᱱᱮᱞ ᱨᱮ ᱡᱟᱦᱟᱸ ᱤᱱᱴᱟᱨᱵᱷᱤᱭᱩ ᱦᱮᱡ ᱟᱠᱟᱱᱟ, ᱚᱱᱟ ᱨᱮᱱᱟᱜ ᱱᱟᱥᱮᱱᱟᱜ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱢᱮᱱ ᱢᱟᱠᱥᱚᱫ ᱫᱚ ᱟᱞᱮᱭᱟᱜ ᱠᱷᱟᱫᱟᱱ ᱠᱨᱮᱥᱟᱨ ᱴᱷᱮᱱ ᱠᱷᱚᱱ ᱮᱦᱚᱵ ᱮᱱᱟ᱾ ᱠᱷᱟᱫᱟᱱ ᱠᱨᱮᱥᱟᱨ ᱨᱮ ᱚᱸᱰᱮ ᱫᱚ ᱡᱚᱛᱚ ᱦᱚᱲ ᱞᱟᱦᱟ ᱛᱮᱜᱮ ᱢᱤᱞᱟᱹᱣ ᱞᱟᱹᱜᱤᱫ ᱟᱛᱳ ᱴᱚᱞᱟ ᱟᱨ ᱡᱚᱛᱚ ᱦᱚᱲ ᱢᱤᱞᱟᱹᱣ ᱠᱟᱛᱮ ᱜᱮᱞᱮ ᱠᱟᱹᱢᱤ ᱠᱟᱱ ᱛᱟᱦᱮᱱᱟ ᱞᱮᱵᱚᱨ ᱨᱮ᱾ ᱛᱚᱵᱮ ᱚᱱᱟ ᱞᱮᱵᱚᱨ ᱠᱟᱹᱢᱤ ᱨᱮ ᱛᱟᱭᱱᱚᱢ ᱛᱮ ᱡᱟᱭᱜᱟ ᱡᱚᱢᱤ ᱦᱚᱲ ᱠᱚ ᱱᱚᱝᱠᱟ ᱠᱮᱫᱟ, ᱵᱟᱹᱵᱩ ᱟᱵᱮᱱ ᱞᱮ ᱧᱮᱞ ᱧᱟᱢᱮᱫ ᱵᱮᱱᱟ ᱱᱚᱝᱠᱟ ᱱᱚᱝᱠᱟ᱾ ᱵᱚᱞᱮ ᱟᱞᱮ ᱥᱟᱹᱦᱤ ᱟᱞᱮᱭᱟᱜ ᱡᱟᱭᱜᱟ ᱛᱤᱱᱟᱹᱜ ᱠᱚ ᱞᱟᱭ ᱮᱫᱟ ᱚᱱᱟ ᱦᱚᱸ ᱵᱟᱞᱮ ᱵᱟᱰᱟᱭ ᱫᱟᱲᱮᱭᱟᱜ ᱠᱟᱱᱟ᱾ ᱟᱨ ᱥᱟᱹᱦᱤ ᱨᱮᱴ ᱛᱮ ᱯᱚᱭᱥᱟ ᱦᱚᱸ ᱵᱟᱠᱚ ᱮᱢᱟᱣᱟᱞᱮ ᱠᱟᱱᱟ᱾ ᱥᱟᱹᱦᱤ ᱨᱮᱴ ᱛᱮ ᱯᱚᱭᱥᱟ ᱵᱟᱠᱚ ᱮᱢᱟᱣᱟᱞᱮ ᱠᱟᱱᱟ᱾ ᱛᱚᱵᱮ ᱱᱚᱣᱟ ᱨᱮ ᱪᱮᱫ ᱵᱚᱱ ᱪᱤᱠᱟ ᱞᱮᱠᱷᱟᱡ ᱡᱩᱛ ᱠᱚᱜᱼᱟ? ᱛᱚᱵᱮ ᱚᱱᱟ ᱞᱮᱠᱟᱛᱮ ᱟᱞᱮ ᱟᱛᱳ ᱴᱚᱞᱟ ᱢᱤᱞᱟᱹᱣ ᱠᱟᱛᱮ ᱡᱚᱛᱚ ᱦᱚᱲ ᱜᱟᱞᱢᱟᱨᱟᱣ ᱠᱟᱛᱮ ᱠᱷᱟᱫᱟᱱ ᱠᱨᱮᱥᱟᱨ ᱞᱮ ᱵᱚᱱᱫ ᱠᱮᱫᱟ᱾ ᱠᱷᱟᱫᱟᱱ ᱠᱨᱮᱥᱟᱨ ᱵᱚᱱᱫ ᱠᱟᱛᱮ ᱦᱚᱸ ᱛᱚ ᱚᱱᱠᱟ ᱜᱮ ᱢᱩᱠᱷᱤᱭᱟᱹ ᱥᱟᱦᱮᱵ ᱮ ᱦᱮᱡ ᱮᱱ ᱛᱟᱞᱮᱭᱟ ᱟᱨ ᱡᱟᱭᱜᱟ ᱡᱩᱢᱤ ᱦᱚᱲ ᱩᱱᱠᱩᱭ ᱵᱩᱞᱟᱹᱣ ᱠᱮᱫ ᱠᱚᱣᱟ᱾ ᱵᱩᱞᱟᱹᱣ ᱠᱮᱫ ᱠᱚᱣᱟᱭ, ᱢᱮᱱᱫᱟ, ᱵᱩᱞᱟᱹᱣ ᱮᱱ ᱠᱷᱟᱡ ᱛᱚᱵᱮ ᱡᱟᱭᱜᱟ ᱡᱩᱢᱤ ᱦᱚᱲ ᱠᱚ ᱟᱹᱠᱷᱨᱤᱧ ᱮᱱᱟ᱾ ᱞᱮᱠᱤᱱ ᱚᱱᱟ ᱠᱟᱜᱚᱡᱽ ᱟᱨ ᱯᱚᱛᱨᱚ, ᱚᱱᱟ ᱯᱚᱭᱥᱟ ᱥᱟᱹᱦᱤ ᱱᱤᱭᱚᱢ ᱛᱮ ᱟᱹᱞᱤᱧ ᱞᱤᱧ ᱧᱟᱢ ᱦᱚᱪᱚ ᱠᱮᱫ ᱠᱚᱣᱟ᱾ ᱞᱟᱥᱴ ᱨᱮ ᱩᱱᱠᱩ ᱫᱟᱞᱟᱞ ᱭᱟ ᱟᱞᱮ ᱟᱛᱳ ᱨᱮᱱ ᱢᱩᱠᱷᱤᱭᱟᱹ, ᱩᱱᱤ ᱟᱹᱭᱩᱨ ᱠᱮᱫ ᱠᱚᱣᱟ, "ᱫᱮᱞᱟ ᱵᱚᱱ ᱠᱷᱩᱞᱟᱹᱭᱟ ᱠᱷᱟᱫᱟᱱ ᱠᱨᱮᱥᱟᱨ᱾" ᱡᱟᱭᱜᱟ ᱡᱩᱢᱤ ᱦᱚᱲ ᱠᱚ ᱠᱤᱨᱤᱧ ᱠᱮᱫ ᱠᱚᱣᱟ ᱯᱚᱭᱥᱟ ᱛᱮ᱾ ᱟᱪᱪᱷᱟ, ᱫᱟᱞᱟᱞᱟᱜ ᱧᱩᱛᱩᱢ ᱪᱮᱫ? ᱮᱱᱠᱷᱟᱱ ᱫᱚ ᱡᱟᱦᱟᱸ ᱞᱮᱠᱟ ᱵᱷᱤᱰᱤᱭᱳ ᱠᱞᱤᱯ ᱵᱚᱱ ᱧᱮᱞ ᱠᱮᱫᱟ, ᱚᱸᱰᱮ ᱠᱷᱚᱱᱟᱜ ᱵᱚᱱ ᱵᱟᱲᱟᱭ ᱠᱮᱫᱟ ᱱᱚᱣᱟᱴᱟᱜ ᱡᱮ ᱱᱚᱣᱟ ᱡᱟᱦᱟᱸ ᱜᱷᱚᱴᱚᱱᱟ ᱠᱟᱱᱟ, ᱱᱚᱣᱟ ᱢᱟ ᱮᱠᱵᱟᱨᱮ ᱥᱟᱹᱨᱤ ᱜᱷᱚᱴᱚᱱᱟ ᱠᱟᱱᱟ᱾ ᱚᱱᱟ ᱥᱟᱶᱛᱮ ᱱᱚᱣᱟ ᱜᱷᱚᱴᱚᱱᱟ ᱛᱚᱨᱚᱯ ᱠᱷᱚᱱᱟᱜ ᱱᱚᱣᱟ ᱜᱷᱚᱴᱚᱱᱟ ᱦᱚᱸ ᱥᱟᱢᱟᱝ ᱨᱮ ᱦᱤᱡᱩᱜ ᱠᱟᱱᱟ ᱡᱮ ᱚᱸᱰᱮ ᱫᱚ ᱦᱟᱥᱟ ᱡᱟᱭᱜᱟ ᱨᱮᱱᱟᱜ ᱢᱤᱫᱴᱟᱝ ᱢᱮᱴᱟᱨ ᱦᱚᱸ ᱪᱟᱞᱟᱜ ᱠᱟᱱᱟ, ᱡᱟᱦᱟᱸ ᱞᱮᱠᱟ ᱫᱚ ᱥᱟᱱᱛᱟᱲ ᱠᱚᱣᱟᱜ ᱦᱟᱥᱟ ᱡᱟᱭᱜᱟ ᱨᱮᱡ ᱨᱮᱱᱟᱜ ᱥᱚᱲᱚᱡᱚᱱᱛᱨᱚ ᱪᱟᱞᱟᱜ ᱠᱟᱱᱟ᱾ ᱟᱨ ᱱᱚᱰᱮ ᱫᱚ ᱯᱟᱹᱠᱩᱲ ᱮᱠᱞᱟ ᱨᱮᱜᱮ ᱵᱟᱝᱟ, ᱟᱭᱢᱟ ᱜᱟᱱ ᱡᱟᱭᱜᱟ ᱨᱮ ᱱᱚᱝᱠᱟ ᱧᱮᱞᱚᱜ ᱠᱟᱱᱟ, ᱡᱟᱦᱟᱸ ᱫᱚ ᱥᱟᱱᱛᱟᱲ ᱦᱟᱥᱟ ᱡᱟᱭᱜᱟ ᱨᱮᱡ ᱨᱮᱱᱟᱜ ᱥᱚᱲᱚᱡᱚᱱᱛᱨᱚ ᱪᱟᱞᱟᱜ ᱠᱟᱱᱟ᱾ ᱱᱚᱣᱟ ᱥᱟᱶᱛᱮ ᱡᱟᱦᱟᱸ ᱫᱚ ᱦᱟᱸᱜ ᱫᱚᱥᱟᱨ ᱯᱟᱦᱴᱟ, ᱡᱟᱦᱟᱸ ᱫᱚ ᱵᱚᱞ ᱠᱷᱮᱞᱳᱸᱰ ᱡᱟᱦᱟᱸᱭ ᱠᱚ ᱠᱚᱨᱟᱣ ᱮᱫᱟ ᱠᱚ, ᱩᱱᱠᱩ ᱡᱟᱦᱟᱸ ᱠᱚᱢᱤᱴᱤ ᱠᱚ ᱢᱮᱱᱟᱜ ᱠᱚᱣᱟ, ᱩᱱᱠᱩ ᱠᱚᱣᱟᱜ ᱠᱟᱛᱷᱟ ᱱᱤᱛ ᱥᱟᱢᱟᱝ ᱨᱮ ᱦᱤᱡᱩᱜ ᱠᱟᱱᱟ, ᱡᱟᱦᱟᱸ ᱫᱚ SP football blog ᱧᱩᱛᱩᱢ ᱛᱮ ᱢᱤᱫᱴᱟᱝ ᱤᱭᱩᱴᱤᱭᱩᱵ ᱪᱮᱱᱮᱞ ᱢᱮᱱᱟᱜᱼᱟ᱾ ᱚᱸᱰᱮ ᱡᱟᱦᱟᱸᱭ ᱠᱚᱢᱤᱴᱤ ᱜᱚᱢᱠᱮ ᱠᱚ, ᱩᱱᱠᱩᱣᱟᱜ ᱢᱤᱫ ᱵᱷᱤᱰᱤᱭᱳ ᱦᱮᱡ ᱟᱠᱟᱱᱟ ᱥᱮ ᱢᱤᱫᱴᱟᱝ ᱤᱱᱴᱟᱨᱵᱷᱤᱭᱩ ᱦᱮᱡ ᱟᱠᱟᱱ ᱛᱟᱠᱚᱣᱟ, ᱡᱟᱦᱟᱸ ᱫᱚ ᱦᱩᱰᱤᱧ ᱢᱟᱪᱷᱟ, ᱡᱟᱦᱟᱸ ᱫᱚ ᱚᱸᱰᱮ ᱠᱚ ᱢᱮᱢᱮᱱ ᱠᱟᱱᱟ ᱡᱮ ᱱᱤᱭᱟᱹ ᱫᱷᱟᱣ ᱡᱟᱦᱟᱸ ᱵᱚᱞ ᱠᱷᱮᱞᱳᱸᱰ ᱠᱚ ᱥᱟᱯᱲᱟᱣ ᱟᱠᱟᱫᱟ, ᱡᱟᱦᱟᱸ ᱫᱚ ᱱᱤᱭᱟᱹ ᱫᱷᱟᱣᱟᱜ ᱰᱮᱴ ᱨᱮ 15, 16, 17 ᱚᱱᱠᱟᱱ ᱰᱮᱴ ᱨᱮ, ᱮᱱᱠᱷᱟᱱ ᱱᱚᱣᱟ ᱠᱷᱮᱞᱳᱸᱰ ᱫᱚ ᱦᱩᱭᱩᱜ ᱠᱟᱱᱟ, ᱢᱮᱱᱠᱷᱟᱱ ᱚᱱᱟ ᱢᱟᱴᱷ ᱨᱮᱫᱚ ᱵᱟᱝ ᱦᱩᱭᱩᱜᱼᱟ, ᱪᱮᱫᱟᱜ ᱥᱮ ᱚᱱᱟ ᱢᱟᱴᱷ ᱢᱟᱠᱚ ᱥᱤ ᱟᱠᱟᱫᱟ, ᱟᱠᱚᱣᱟᱜ ᱵᱮᱠᱛᱤᱜᱚᱛᱚ ᱡᱟᱭᱜᱟ ᱠᱟᱱᱟ, ᱮᱱᱠᱷᱟᱱ ᱚᱱᱟ ᱢᱟᱴᱷ ᱨᱮᱫᱚ ᱵᱟᱝ ᱦᱩᱭᱩᱜᱼᱟ, ᱮᱴᱟᱜ ᱢᱤᱫᱴᱟᱝ ᱢᱟᱴᱷ ᱨᱮ ᱦᱩᱭᱩᱜᱼᱟ, ᱱᱚᱣᱟ ᱠᱚ ᱢᱮᱱ ᱦᱚᱪᱚ ᱠᱟᱫᱟ᱾ ᱢᱮᱱᱠᱷᱟᱱ ᱡᱟᱦᱟᱸ ᱛᱤᱱᱟᱹᱜ ᱠᱟᱣᱩᱱᱴᱟᱨ ᱠᱩᱠᱞᱤ ᱠᱚ ᱛᱟᱦᱮᱸ ᱠᱟᱱᱟ, ᱚᱱᱟ ᱠᱟᱣᱩᱱᱴᱟᱨ ᱠᱩᱠᱞᱤ ᱨᱮᱱᱟᱜ ᱛᱮᱞᱟ ᱫᱚ ᱦᱟᱸᱜ ᱵᱟᱝ ᱦᱮᱡ ᱟᱠᱟᱱᱟ ᱱᱤᱛ ᱫᱷᱟᱹᱵᱤᱡ ᱛᱮ, ᱡᱮ ᱩᱱᱤ ᱜᱚᱢᱠᱮ ᱡᱟᱦᱟᱸ ᱞᱮᱠᱟᱭ ᱫᱟᱹᱵᱤᱭᱮᱫᱟ ᱡᱮ ᱩᱱᱟᱹᱜ ᱫᱤᱱ ᱠᱷᱚᱱᱟᱜ ᱠᱷᱮᱞ ᱠᱚ ᱠᱚᱨᱟᱣ ᱮᱫᱟ, 1 ᱴᱟᱠᱟ ᱦᱚᱸ ᱵᱟᱝ ᱠᱚ ᱧᱟᱢ ᱟᱠᱟᱫᱟ᱾ ᱱᱚᱣᱟ ᱤᱫᱤ ᱠᱟᱛᱮ ᱡᱟᱦᱟᱸ ᱞᱮᱠᱟᱱᱟᱜ ᱠᱟᱛᱷᱟ ᱱᱤᱛ ᱫᱷᱟᱹᱵᱤᱡ ᱵᱟᱝ ᱦᱮᱡ ᱟᱠᱟᱱᱟ᱾ ᱮᱱᱠᱷᱟᱱ ᱛᱟᱭᱚᱢ ᱫᱟᱨᱟᱢ ᱦᱤᱡᱩᱜᱼᱟ ᱥᱮ ᱵᱟᱝᱟ, ᱚᱱᱟ ᱢᱟ ᱵᱟᱝ ᱤᱧ ᱵᱟᱲᱟᱭᱟ᱾ ᱢᱮᱱᱠᱷᱟᱱ ᱚᱱᱟ ᱡᱟᱦᱟᱸ ᱢᱟᱴᱷ ᱨᱮ ᱠᱷᱮᱞ ᱦᱩᱭᱩᱜ ᱠᱟᱱ ᱛᱟᱦᱮᱸᱫ, ᱚᱱᱟ ᱨᱮᱫᱚ ᱵᱟᱝ ᱦᱩᱭᱩᱜᱼᱟ, ᱢᱤᱫᱴᱟᱝ ᱮᱴᱟᱜ ᱢᱟᱴᱷ ᱨᱮ ᱠᱷᱮᱞ ᱫᱚ ᱱᱤᱦᱟᱹᱛ ᱦᱩᱭᱩᱜᱼᱟ᱾ ᱛᱚ ᱠᱚᱢᱤᱴᱤ ᱜᱚᱢᱠᱮ ᱠᱚ ᱪᱮᱫ ᱠᱚ ᱞᱟᱹᱞᱟᱹᱭ ᱠᱟᱱᱟ, ᱛᱚ ᱫᱮᱞᱟ ᱮᱱᱠᱷᱟᱱ ᱚᱱᱟ ᱵᱷᱤᱰᱤᱭᱳ ᱨᱮᱱᱟᱜ ᱜᱮ ᱢᱤᱫᱴᱟᱝ ᱦᱩᱰᱤᱧ ᱥᱟᱺᱦᱤᱡ ᱵᱷᱤᱰᱤᱭᱳ ᱠᱞᱤᱯ ᱤᱧ ᱫᱮᱠᱷᱟᱣ ᱟᱵᱚᱱ ᱠᱟᱱᱟ᱾ ᱟᱨ ᱡᱩᱫᱤ ᱯᱷᱩᱞ ᱵᱷᱤᱰᱤᱭᱳ ᱧᱮᱞ ᱥᱟᱱᱟ ᱵᱚᱱᱟ, ᱞᱤᱝᱠ ᱰᱤᱥᱠᱨᱤᱯᱥᱚᱱ ᱨᱮ ᱢᱮᱱᱟᱜᱼᱟ, ᱥᱮᱱ ᱠᱟᱛᱮ ᱵᱚᱱ ᱧᱮᱞ ᱫᱟᱲᱮᱭᱟᱜᱼᱟ᱾ ᱛᱚ ᱱᱤᱛ ᱡᱟᱦᱟᱸ ᱮᱯᱞᱤᱠᱮᱥᱚᱱ ᱤᱫᱤ ᱠᱟᱛᱮ ᱤᱧ ᱞᱟᱹᱭ ᱟᱯᱮ ᱠᱟᱱᱟ, ᱱᱚᱰᱮ ᱠᱷᱚᱱᱟᱜ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱱᱤᱛ ᱡᱟᱦᱟᱸ ᱥᱠᱨᱤᱱ ᱨᱮᱯᱮ ᱧᱮᱞ ᱮᱫᱟ, ᱱᱚᱣᱟ ᱮᱯᱞᱤᱠᱮᱥᱚᱱ ᱠᱷᱚᱱᱟᱜ ᱟᱯᱮ ᱜᱮᱢ ᱠᱷᱮᱞ ᱠᱟᱛᱮ ᱯᱩᱭᱥᱟᱹ ᱯᱮ ᱫᱟᱲᱮ ᱫᱟᱲᱮᱭᱟᱜᱼᱟ᱾ ᱚᱱᱟ ᱞᱟᱦᱟᱨᱮ ᱟᱯᱮ ᱰᱤᱯᱚᱡᱤᱴ ᱯᱩᱭᱥᱟᱹ ᱠᱚᱨᱟᱣ ᱦᱩᱭ ᱟᱯᱮᱭᱟ ᱥᱮ ᱨᱤᱪᱟᱨᱡᱽ ᱦᱩᱭ ᱟᱯᱮᱭᱟ᱾ ᱚᱱᱟ ᱞᱟᱹᱜᱤᱫ ᱛᱮ ᱡᱟᱦᱟᱸ ᱞᱮᱠᱟ ᱱᱚᱰᱮ ᱯᱮ ᱚᱯᱥᱮᱱ ᱯᱮ ᱧᱮᱞ ᱧᱟᱢ ᱮᱫᱟ, ᱛᱚ ᱱᱚᱰᱮ ᱯᱮ ᱚᱯᱥᱮᱱ ᱨᱮ ᱯᱩᱭᱞᱩ ᱨᱮ ᱡᱚᱴᱮᱫ ᱦᱩᱭ ᱟᱯᱮᱭᱟ, ᱚᱱᱟ ᱛᱟᱭᱚᱢ ᱟᱯᱮ ᱨᱤᱪᱟᱨᱡᱽ ᱞᱟᱜᱟᱣ ᱟᱯᱮᱭᱟ᱾ ᱛᱚ ᱪᱚᱞᱚ ᱮᱱᱠᱷᱟᱱ ᱯᱷᱚᱴᱟᱯᱷᱚᱴ ᱥᱮ ᱟᱵᱚ ᱱᱚᱰᱮ ᱵᱚᱱ ᱡᱚᱴᱮᱫᱟ ᱯᱮ ᱚᱯᱥᱮᱱ ᱨᱮ᱾ ᱚᱱᱟ ᱛᱟᱭᱚᱢ ᱱᱚᱰᱮ ᱵᱚᱱ ᱨᱤᱪᱟᱨᱡᱟ᱾ ᱟᱨ ᱚᱱᱟ ᱛᱟᱭᱚᱢ ᱜᱮ ᱦᱟᱸᱜ ᱱᱚᱰᱮ ᱡᱟᱦᱟᱸ ᱞᱮᱠᱟ ᱯᱮ ᱚᱯᱥᱮᱱ ᱨᱮᱵᱚᱱ ᱠᱞᱤᱠ ᱠᱮᱫᱟ, ᱚᱱᱟ ᱛᱟᱭᱚᱢ 100, 200, 300, ᱟᱯᱮᱭᱟᱜ ᱚᱠᱟᱴᱟᱜ ᱜᱮ ᱢᱚᱱᱮᱜ ᱠᱟᱱᱟ ᱚᱱᱟ ᱜᱮᱯᱮ ᱮᱰ ᱪᱤᱯ ᱨᱮᱯᱮ ᱠᱞᱤᱠ ᱞᱮᱠᱷᱟᱱ ᱜᱮ ᱱᱚᱰᱮ ᱱᱮᱴ ᱵᱮᱝᱠᱤᱝ ᱯᱮ ᱧᱮᱞ ᱧᱟᱢᱟ, ᱡᱟᱦᱟᱸ ᱞᱮᱠᱟ ᱫᱚ ᱯᱮᱴᱤᱮᱢ, ᱯᱷᱳᱱ ᱯᱮ, ᱜᱩᱜᱩᱞ ᱯᱮ, ᱟᱯᱮᱭᱟᱜ ᱚᱠᱟᱴᱟᱜ ᱜᱮ ᱢᱚᱱ ᱠᱷᱩᱥᱤ ᱚᱱᱟᱴᱟᱜ ᱠᱷᱚᱱᱟᱜ ᱜᱮᱯᱮ ᱨᱤᱪᱟᱨᱡᱽ ᱫᱟᱲᱮᱭᱟᱜᱼᱟ᱾ ᱵᱟᱴ ᱤᱧᱟᱹᱜ ᱫᱚ ᱯᱩᱭᱥᱟᱹ ᱵᱟᱹᱱᱩᱜᱼᱟ, ᱚᱱᱟᱛᱮ ᱵᱟᱹᱧ ᱨᱤᱪᱟᱨᱡᱽ ᱮᱫᱟ᱾ ᱤᱧᱟᱹᱜ ᱯᱷᱮᱵᱟᱨᱮᱴ ᱜᱮᱢ ᱦᱩᱭᱩᱜ ᱠᱟᱱᱟ ᱰᱨᱟᱜᱚᱱ ᱵᱷᱟᱨᱥᱮᱥ ᱴᱟᱭᱜᱟᱨ᱾ ᱯᱷᱚᱴᱟᱯᱷᱚᱴ ᱥᱮ ᱚᱸᱰᱮᱧ ᱠᱞᱤᱠᱟ, ᱚᱱᱟ ᱛᱟᱭᱚᱢ ᱯᱞᱮ ᱱᱟᱣ᱾ ᱚᱱᱟ ᱛᱟᱭᱚᱢ ᱜᱮ ᱟᱵᱚᱱᱟᱜ ᱜᱮᱢ ᱱᱚᱰᱮ ᱥᱴᱟᱨᱴᱚᱜ ᱠᱟᱱᱟ, ᱡᱟᱦᱟᱸ ᱫᱚᱵᱚᱱ ᱧᱮᱞ ᱫᱟᱲᱮᱭᱟᱜ ᱠᱟᱱᱟ᱾ ᱛᱚ ᱛᱮᱦᱮᱧ ᱯᱷᱟᱥᱴ ᱨᱮᱵᱚᱱ ᱠᱷᱮᱞᱟ 10 ᱴᱟᱠᱟ ᱟᱨ ᱵᱚᱱ ᱜᱤᱰᱤᱭᱟ ᱴᱟᱭᱜᱟᱨ ᱨᱮ᱾ ᱢᱤᱫ ᱜᱷᱟᱹᱲᱤᱡ ᱛᱟᱺᱜᱤ ᱦᱩᱭ ᱟᱵᱚᱱᱟ, ᱧᱮᱞ ᱦᱩᱭ ᱞᱮᱱᱜᱮ ᱚᱠᱚᱭ ᱠᱤᱱ ᱫᱟᱲᱮᱜ ᱠᱟᱱᱟ, ᱴᱟᱭᱜᱟᱨ ᱥᱮ ᱰᱨᱟᱜᱚᱱ᱾ ᱛᱚ ᱪᱚᱞᱚ ᱮᱱᱠᱷᱟᱱ ᱯᱷᱚᱴᱟᱯᱷᱚᱴ ᱥᱮ ᱯᱷᱟᱥᱴ ᱴᱟᱭᱤᱢ ᱟᱹᱰᱤ ᱜᱷᱟᱹᱲᱤᱡ ᱯᱚᱨᱮ ᱢᱤᱫ ᱜᱷᱟᱹᱲᱤᱡ ᱛᱟᱺᱜᱤ ᱦᱩᱭ ᱟᱵᱚᱱᱟ᱾ ᱟᱨ ᱱᱚᱰᱮ ᱯᱷᱟᱥᱴ ᱴᱟᱭᱤᱢ ᱵᱚᱱ ᱧᱮᱞ ᱠᱟᱜᱼᱟ ᱴᱟᱭᱜᱟᱨ ᱫᱟᱲᱮ ᱠᱟᱱᱟᱭ, ᱢᱟᱱᱮ ᱫᱚ ᱟᱵᱚ ᱵᱚᱱ ᱫᱟᱲᱮ ᱠᱟᱱᱟ᱾ ᱛᱚ ᱪᱚᱞᱚ ᱮᱱᱠᱷᱟᱱ ᱱᱤᱛ ᱫᱚ ᱵᱚᱱ ᱜᱤᱰᱤᱭᱟ 50 ᱴᱟᱠᱟ ᱟᱨ ᱱᱤᱛ ᱵᱚᱱ ᱜᱤᱰᱤᱭᱟ, ᱰᱨᱟᱜᱚᱱ ᱨᱮᱵᱚᱱ ᱜᱤᱰᱤᱭᱟ᱾ ᱪᱚᱞᱚ ᱴᱟᱭᱜᱟᱨ ᱨᱮᱵᱚᱱ ᱜᱤᱰᱤᱭᱟ᱾ ᱛᱚ ᱟᱯᱮ ᱠᱚ ᱟᱯᱮᱭᱟᱜ ᱦᱤᱥᱟᱹᱵ ᱛᱮ ᱠᱷᱮᱞ ᱛᱟᱵᱚᱱ ᱯᱮ, ᱟᱯᱮ ᱛᱤᱱᱟᱹᱜ ᱯᱮ ᱫᱟᱲᱮᱭᱟᱜᱼᱟ ᱩᱱᱟᱹᱜ ᱠᱷᱮᱞ ᱛᱟᱵᱚᱱ ᱯᱮ, ᱡᱟᱹᱥᱛᱤ ᱟᱞᱚᱯᱮ ᱞᱟᱜᱟᱣᱟ᱾ ᱵᱟᱴ ᱯᱟᱨ ᱰᱮ ᱟᱯᱮ 200 ᱴᱟᱠᱟ ᱯᱮ ᱤᱱᱠᱟᱢ ᱫᱟᱲᱮᱭᱟᱜᱼᱟ ᱟᱨᱟᱢ ᱥᱮ᱾ ᱵᱟᱴ ᱪᱚᱞᱚ ᱮᱱᱠᱷᱟᱱ ᱱᱤᱛᱚᱜ 50 ᱴᱟᱠᱟ ᱴᱟᱭᱜᱟᱨ ᱨᱮᱵᱚᱱ ᱜᱤᱰᱤ ᱠᱮᱫᱟ, ᱢᱤᱫ ᱜᱷᱟᱹᱲᱤᱡ ᱛᱟᱺᱜᱤ ᱦᱩᱭ ᱟᱵᱚᱱᱟ ᱟᱨ ᱴᱟᱭᱤᱢ ᱢᱩᱪᱟᱹᱫ ᱮᱱᱟ᱾ ᱳ ᱢᱟᱭ ᱜᱚᱰ, ᱛᱚᱧ ᱢᱚᱱᱮᱭᱮᱫ ᱛᱟᱦᱮᱸᱫ ᱰᱨᱟᱜᱚᱱ ᱨᱤᱧ ᱜᱤᱰᱤᱭᱟ, ᱛᱚ ᱴᱟᱭᱜᱟᱨ ᱨᱤᱧ ᱜᱤᱰᱤ ᱠᱮᱫᱟ᱾ ᱟᱯᱮ ᱫᱚ ᱟᱯᱮ ᱦᱤᱥᱟᱹᱵ ᱛᱮ ᱠᱷᱮᱞ ᱛᱟᱵᱚᱱ ᱯᱮ᱾ ᱟᱨ ᱪᱚᱞᱚ ᱮᱱᱠᱷᱟᱱ ᱱᱤᱛ ᱫᱚᱵᱚᱱ ᱠᱷᱮᱞᱟ 100 ᱴᱟᱠᱟ ᱟᱨ ᱱᱤᱛ ᱵᱚᱱ ᱜᱤᱰᱤᱭᱟ ᱡᱟᱦᱟᱸ ᱫᱚ, ᱪᱮᱫ ᱨᱮᱵᱚᱱ ᱜᱤᱰᱤᱭᱟ ᱱᱤᱛ ᱫᱚ? ᱪᱚᱞᱚ ᱰᱨᱟᱜᱚᱱ ᱨᱮ᱾ ᱪᱚᱞᱚ ᱮᱱᱠᱷᱟᱱ ᱢᱤᱫ ᱜᱷᱟᱹᱲᱤᱡ ᱛᱟᱺᱜᱤ ᱞᱟᱜᱟᱣ ᱟᱵᱚᱱᱟ᱾ ᱟᱨ ᱱᱤᱛ ᱵᱚᱱ ᱧᱮᱞ ᱞᱮᱜᱮ ᱫᱟᱲᱮᱭᱟᱜ ᱠᱟᱱᱟ ᱵᱚᱱ ᱥᱮ ᱵᱟᱝᱟ᱾ ᱢᱤᱫ ᱜᱷᱟᱹᱲᱤᱡ ᱛᱟᱺᱜᱤ ᱞᱟᱜᱟᱣ ᱵᱚᱱᱟ᱾ ᱟᱨ ᱯᱷᱟᱭᱱᱟᱞᱤ ᱵᱚᱱ ᱫᱟᱲᱮ ᱠᱟᱱᱟ᱾ ᱧᱮᱞ ᱫᱟᱲᱮᱭᱟᱜ ᱠᱟᱱᱟ ᱵᱚᱱ, ᱛᱤᱱᱟᱹᱜ ᱜᱟᱱ ᱟᱵᱚ ᱞᱚᱥ ᱪᱟᱞᱟᱣ ᱞᱮᱱ ᱛᱟᱵᱚᱱᱟ᱾ ᱞᱚᱥ ᱢᱟ ᱡᱟᱹᱥᱛᱤ ᱵᱟᱝ ᱪᱟᱞᱟᱣ ᱠᱟᱱᱟ, 50 ᱴᱟᱠᱟ ᱞᱚᱥ ᱪᱟᱞᱟᱣ ᱞᱮᱱᱟ, ᱵᱟᱴ ᱚᱱᱟ ᱥᱚᱢᱮᱛ ᱵᱚᱱ ᱨᱤᱠᱚᱵᱷᱟᱨ ᱠᱮᱫᱟ᱾ ᱟᱨ ᱚᱱᱟ ᱥᱟᱶᱛᱮ ᱱᱤᱛ ᱫᱚ ᱵᱚᱱ ᱜᱤᱰᱤᱭᱟ 500 ᱴᱟᱠᱟ᱾ ᱪᱚᱞᱚ ᱮᱱᱠᱷᱟᱱ ᱱᱤᱛ ᱚᱠᱟᱴᱟᱜ ᱨᱮᱵᱚᱱ ᱜᱤᱰᱤᱭᱟ? ᱴᱟᱭᱜᱟᱨ ᱨᱮ᱾ ᱪᱚᱞᱚ ᱮᱱᱠᱷᱟᱱ ᱴᱟᱭᱜᱟᱨ ᱨᱮᱵᱚᱱ ᱜᱤᱰᱤ ᱠᱮᱫᱟ᱾ ᱱᱤᱛ 500 ᱴᱟᱠᱟ ᱪᱮᱫ ᱦᱩᱭᱩᱜ ᱠᱟᱱᱟ? ᱢᱤᱫ ᱜᱷᱟᱹᱲᱤᱡ ᱛᱟᱺᱜᱤ ᱞᱟᱜᱟᱣ ᱵᱚᱱᱟ᱾ ᱟᱨ ᱵᱚᱱ ᱧᱮᱞ ᱫᱟᱲᱮᱭᱟᱜᱼᱟ, ᱯᱷᱟᱭᱱᱟᱞᱤ ᱱᱤᱛ ᱦᱚᱸᱵᱚᱱ ᱫᱟᱲᱮ ᱠᱟᱱᱟ᱾ ᱛᱚ ᱟᱯᱮ ᱠᱚᱦᱚᱸ ᱱᱚᱝᱠᱟ ᱯᱮ ᱫᱟᱲᱮ ᱫᱟᱲᱮᱭᱟᱜᱼᱟ ᱟᱨ ᱟᱯᱮ ᱱᱚᱣᱟ ᱜᱮᱢ ᱠᱷᱚᱱᱟᱜ ᱯᱩᱭᱥᱟᱹ ᱯᱮ ᱤᱱᱠᱟᱢ ᱫᱟᱲᱮᱭᱟᱜᱼᱟ᱾ ᱛᱚ ᱱᱚᱣᱟ ᱯᱩᱭᱥᱟᱹ ᱞᱚᱜᱚᱱ ᱥᱟᱺᱦᱤᱡ ᱜᱮᱯᱮ ᱣᱤᱰᱨᱚ ᱫᱟᱲᱮᱭᱟᱜᱼᱟ᱾ ᱚᱱᱟ ᱞᱟᱹᱜᱤᱫ ᱛᱮ ᱱᱚᱰᱮ ᱯᱮ ᱪᱟᱞᱟᱜᱼᱟ ᱦᱳᱢ ᱵᱚᱴᱚᱱ ᱨᱮ᱾ ᱦᱳᱢ ᱨᱮ ᱪᱟᱞᱟᱣ ᱠᱟᱛᱮ ᱱᱚᱰᱮ ᱵᱚᱱ ᱧᱮᱞ ᱫᱟᱲᱮᱭᱟᱜᱼᱟ ᱣᱤᱰᱨᱚ᱾ ᱣᱤᱰᱨᱚ ᱨᱮ ᱡᱚᱴᱮᱫ ᱥᱟᱶ ᱥᱟᱶᱛᱮ ᱱᱚᱰᱮ ᱵᱚᱱ ᱮᱢᱟ ᱛᱤᱱᱟᱹᱜ ᱯᱩᱭᱥᱟᱹ ᱵᱚᱱ ᱣᱤᱰᱨᱚᱭᱟ᱾ ᱛᱚ ᱤᱧ 200 ᱴᱟᱠᱟᱧ ᱣᱤᱰᱨᱚᱭᱮᱫᱟ, 200 ᱠᱷᱚᱱᱟᱜ ᱡᱟᱹᱥᱛᱤ ᱜᱤᱧ ᱫᱟᱲᱮ ᱠᱟᱱᱟ᱾ ᱛᱚ ᱚᱱᱟᱴᱟᱜ ᱤᱧ ᱣᱤᱰᱨᱚ ᱨᱤᱧ ᱡᱚᱴᱮᱫ ᱠᱮᱫᱟ᱾ ᱥᱚᱸᱜᱮ ᱥᱟᱛ ᱜᱮᱵᱚᱱ ᱧᱮᱞ ᱫᱟᱲᱮᱭᱟᱜᱼᱟ ᱥᱟᱠᱥᱮᱥᱯᱷᱩᱞ ᱟᱠᱟᱱ ᱛᱟᱵᱚᱱᱟ᱾ ᱟᱨ ᱚᱱᱟ ᱥᱟᱶᱛᱮ ᱟᱵᱚ ᱵᱚᱱ ᱧᱮᱞ ᱫᱟᱲᱮᱭᱟᱜᱼᱟ ᱱᱚᱰᱮ ᱟᱵᱚᱱᱟᱜ ᱡᱟᱦᱟᱸ ᱛᱤᱱᱟᱹᱜ ᱜᱮ ᱣᱤᱰᱨᱚ ᱠᱟᱫᱟ ᱵᱚᱱ, ᱚᱱᱟ ᱥᱟᱱᱟᱢᱟᱜ ᱞᱤᱥᱴ ᱵᱚᱱ ᱧᱮᱞ ᱫᱟᱲᱮᱭᱟᱜᱼᱟ᱾ ᱛᱚ ᱞᱤᱝᱠ ᱢᱮᱱᱟᱜᱼᱟ ᱰᱤᱥᱠᱨᱤᱯᱥᱚᱱ ᱨᱮ, ᱚᱱᱟ ᱥᱟᱶᱛᱮ ᱯᱷᱟᱥᱴ ᱠᱚᱢᱮᱱᱴ ᱨᱮ᱾ ᱥᱮᱱᱚᱜ ᱛᱟᱵᱚᱱ ᱯᱮ ᱞᱚᱜᱚᱱ ᱞᱚᱜᱚᱱ, ᱚᱱᱟ ᱥᱟᱶᱛᱮ ᱰᱟᱣᱩᱱᱞᱳᱰ ᱛᱟᱵᱚᱱ ᱯᱮ, ᱠᱷᱮᱞ ᱛᱟᱵᱚᱱ ᱯᱮ, ᱫᱟᱲᱮᱜ ᱛᱟᱵᱚᱱ ᱯᱮ ᱟᱨ ᱯᱩᱭᱥᱟᱹ ᱤᱱᱠᱟᱢ ᱛᱟᱵᱚᱱ ᱯᱮ᱾ ᱚᱠᱟᱨᱮ 20-30 ᱥᱟᱞ ᱠᱷᱚᱱ ᱠᱚ ᱜᱟᱛᱮ ᱦᱚᱪᱚᱭᱮᱫ ᱠᱟᱱ ᱛᱟᱦᱮᱸᱫ, ᱚᱸᱰᱮ ᱠᱚ ᱥᱤ ᱠᱮᱫᱟ᱾ ᱟᱫᱚ ᱟᱭᱢᱟ ᱦᱚᱲ ᱠᱚ ᱦᱩᱫᱤᱥᱮᱫ ᱛᱟᱦᱮᱸᱫ ᱵᱟᱝ ᱦᱩᱭᱩᱜᱼᱟ, ᱢᱮᱱᱠᱷᱟᱱ ᱱᱚᱣᱟ ᱴᱩᱨᱱᱟᱢᱮᱱᱴ ᱦᱩᱭᱩᱜ ᱜᱮᱭᱟ᱾ ᱱᱩᱭ ᱚᱫᱷᱭᱚᱠᱥ ᱥᱟᱦᱮᱵᱮ ᱢᱮᱱ ᱠᱮᱫᱟ᱾ ᱟᱨ ᱯᱟᱥᱮᱡ ᱤᱧ ᱦᱚᱸᱧ ᱞᱟᱹᱭᱟᱫ ᱯᱮ ᱛᱟᱦᱮᱸᱫ, ᱟᱫᱚ ᱯᱟᱥᱮᱡ ᱤᱧ ᱫᱚ ᱵᱟᱯᱮ ᱯᱟᱹᱛᱭᱟᱹᱣᱤᱧ, ᱪᱮᱫᱟᱜ ᱡᱮ ᱤᱭᱩᱴᱩᱵᱟᱨ ᱟᱫᱚᱢ ᱠᱚᱫᱚ ᱮᱭᱥᱮ ᱵᱷᱤᱰᱤᱭᱳ ᱠᱚ ᱵᱮᱱᱟᱣ ᱵᱟᱲᱟᱭ ᱜᱮᱭᱟ ᱟᱠᱚᱣᱟᱜ ᱵᱷᱤᱭᱩᱡᱽ ᱞᱟᱹᱜᱤᱫ᱾ ᱟᱫᱚ ᱚᱱᱟ ᱤᱭᱟᱹᱛᱤᱧ ᱦᱮᱡ ᱮᱱᱟ ᱚᱫᱷᱭᱚᱠᱥ ᱥᱟᱦᱮᱵ ᱴᱷᱮᱱ᱾ ᱟᱫᱚ ᱱᱩᱭ ᱠᱞᱤᱭᱟᱨ ᱠᱮᱫᱟ ᱱᱚᱣᱟ ᱴᱩᱨᱱᱟᱢᱮᱱᱴ ᱦᱩᱭᱩᱜ ᱜᱮᱭᱟ᱾ ᱟᱨ 15 ᱫᱤᱱ ᱵᱟᱫ ᱱᱚᱣᱟ ᱴᱩᱨᱱᱟᱢᱮᱱᱴ ᱟᱹᱰᱤ ᱫᱷᱟᱢᱟᱠᱟ ᱵᱚᱱ ᱧᱮᱞ ᱧᱟᱢᱟ ᱦᱟᱸᱜ᱾ ᱜᱟᱛᱮ ᱛᱟᱹᱨᱤᱠᱷ ᱛᱟᱦᱮᱱᱟ 15, 16, 17 ᱥᱤᱛᱚᱢᱵᱚᱨ᱾ ᱟᱫᱚ ᱴᱷᱤᱠ ᱜᱮᱭᱟ, ᱟᱨ ᱡᱟᱦᱟᱱᱟᱜ ᱮᱢ ᱨᱚᱲᱟ? ᱡᱟᱦᱟᱱᱟᱜ ᱫᱚ ᱵᱟᱝ, ᱟᱨ ᱱᱚᱣᱟ ᱜᱮ ᱫᱤᱥᱚᱢ ᱵᱚᱭᱦᱟ ᱥᱮᱫ ᱠᱷᱚᱱ ᱚᱠᱟ ᱭᱟᱱᱤ ᱠᱤ ᱪᱟᱨᱪᱟ ᱞᱮᱱᱟ, ᱵᱚᱞᱮ ᱟᱹᱰᱤ ᱟᱸᱴ ᱱᱮᱥ ᱫᱚ ᱯᱟᱥᱮᱡ ᱚᱠᱟ 12-13 ᱞᱟᱠᱷ ᱨᱮᱭᱟᱜ ᱴᱩᱨᱱᱟᱢᱮᱱᱴ ᱦᱩᱭᱩᱜ ᱠᱟᱱ, ᱱᱚᱣᱟ ᱫᱚ ᱯᱟᱥᱮᱡ ᱱᱮᱥ ᱫᱚ ᱯᱟᱥᱮᱡ ᱵᱟᱝ ᱦᱩᱭᱩᱜᱼᱟ᱾ ᱟᱫᱚ ᱚᱱᱠᱟᱱ ᱠᱟᱛᱷᱟ ᱫᱚ ᱵᱟᱝ ᱠᱟᱱᱟ᱾ ᱟᱯᱮ ᱫᱤᱥᱚᱢ ᱨᱮᱱ ᱵᱚᱭᱦᱟ ᱛᱤᱱᱟᱹᱜ ᱢᱮᱱᱟᱜ ᱯᱮᱭᱟ, ᱥᱮ ᱫᱚᱨᱥᱚᱠ ᱠᱚ, ᱥᱮ ᱛᱤᱱᱟᱹᱜ ᱢᱟᱹᱭ ᱜᱤᱫᱽᱨᱟᱹ ᱮᱢᱟᱱ ᱠᱚ ᱧᱮᱧᱮᱞ ᱞᱟᱹᱜᱤᱫ ᱯᱮ ᱦᱤᱡᱩᱜ ᱠᱟᱱ ᱛᱟᱦᱮᱱᱟ, ᱛᱚ ᱱᱤᱭᱟᱹ ᱫᱚᱢ ᱦᱚᱸ ᱚᱱᱠᱟ ᱜᱮ ᱡᱚᱛᱚ ᱥᱚᱦᱚ ᱥᱮᱴᱮᱨ ᱛᱟᱵᱚᱱ ᱯᱮ᱾ ᱟᱨ ᱤᱱᱟᱹ ᱰᱮᱴ ᱨᱮᱜᱮ ᱱᱚᱣᱟ ᱢᱮᱪ ᱫᱚ ᱦᱩᱭᱩᱜᱼᱟ᱾ ᱟᱪᱪᱷᱟ, ᱴᱷᱤᱠ ᱜᱮᱭᱟ, ᱧᱩᱛᱩᱢ ᱢᱩᱪᱟᱹᱫ᱾ ᱛᱚ ᱱᱚᱣᱟ ᱠᱚ ᱤᱫᱤ ᱠᱟᱛᱮ ᱟᱯᱮ ᱠᱚᱣᱟᱜ ᱪᱮᱫ ᱚᱯᱤᱱᱤᱭᱚᱱ, ᱚᱵᱚᱥᱥᱳᱭ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱢᱟ ᱮᱱᱠᱷᱟᱱ ᱢᱩᱪᱟᱹᱫ ᱥᱟᱱᱟᱢ ᱠᱚᱜᱮ ᱥᱟᱹᱜᱩᱱ ᱡᱚᱦᱟᱨ᱾